ᱥᱚᱨᱠᱟᱨ ᱨᱮᱱ ᱯᱩᱞᱤᱥ ᱟᱨ ᱠᱳᱢᱯᱟᱱᱤ ᱜᱩᱱᱰᱟ ᱠᱚ ᱢᱤᱥᱮ ᱠᱟᱛᱮ ᱟᱵᱚ ᱱᱮᱱ ᱡᱚ ᱚᱠᱟᱱ ᱡᱟᱭᱜᱟ ᱨᱮᱵᱚ ᱛᱤᱸᱜᱩ ᱟᱠᱟᱱᱟ, ᱱᱮᱱ ᱢᱟᱭᱟᱢ ᱞᱤᱸᱜᱤ ᱨᱮ, ᱱᱮᱱ ᱫᱚ ᱟᱨ ᱯᱟᱭᱞᱮ ᱛᱮ ᱢᱟᱭᱟᱢ ᱞᱤᱸᱜᱤ ᱞᱮᱱᱟ᱾ ᱟᱫᱚ ᱟᱵᱚ ᱩᱱ ᱡᱚ ᱯᱨᱚᱴᱮᱥᱴ ᱞᱟᱹᱜᱤᱫ ᱡᱚ ᱱᱮᱛᱟᱨ ᱨᱮᱠᱚ ᱯᱩᱞᱤᱥ ᱠᱚ ᱴᱩᱴᱤ ᱜᱚᱡ ᱞᱮᱫ ᱠᱚ ᱛᱟᱭᱠᱤᱱᱟ᱾ ᱠᱷᱟᱹᱞᱤ ᱠᱚ ᱴᱩᱴᱤ ᱜᱚᱡ ᱠᱮᱫ ᱠᱚᱣᱟ, ᱤᱱᱟᱹᱜ ᱨᱮᱫᱚ ᱵᱟᱠᱚ ᱨᱟᱹᱥᱠᱟᱹᱭᱮᱱᱟ᱾ ᱮᱱᱠᱟ ᱪᱮ ᱟᱵᱚ ᱜᱚᱡᱟ ᱠᱟᱱ ᱠᱚᱲᱟ ᱟᱨ ᱠᱩᱲᱤ ᱠᱚᱣᱟᱜ ᱜᱤᱱᱤ ᱩᱵ ᱠᱚᱠᱚ ᱜᱮᱫ ᱠᱮᱫ ᱠᱚᱣᱟ ᱠᱚ᱾ ᱚᱠᱟ ᱪᱤ ᱱᱚᱣᱟ ᱢᱤᱫᱴᱟᱝ ᱥᱚᱵᱷᱭᱚ ᱥᱚᱢᱟᱡᱽ ᱨᱮ, ᱢᱤᱫᱴᱟᱝ ᱜᱚᱱᱚᱛᱚᱱᱛᱨᱚ ᱨᱟᱥᱴᱨᱚ ᱨᱮ, ᱢᱤᱫᱴᱟᱝ ᱯᱟᱞᱮ ᱥᱚᱛᱨᱩ ᱫᱤᱥᱚᱢ ᱨᱮᱱ ᱢᱤᱫᱴᱟᱝ ᱥᱚᱛᱨᱩ ᱥᱟᱞᱟᱜ ᱦᱚᱸ ᱚᱱᱠᱟ, ᱢᱟᱱᱮ ᱤᱭᱟᱹ ᱫᱚ, ᱵᱮᱵᱚᱦᱟᱨ ᱫᱚ ᱯᱟᱞᱮ ᱵᱟᱭ ᱧᱮᱞ ᱫᱟᱲᱮᱭᱟᱜᱼᱟ᱾ ᱛᱚᱵᱮ ᱠᱟᱛᱷᱟ ᱦᱩᱭᱩᱜ ᱠᱟᱱᱟ ᱡᱮ ᱟᱵᱚ ᱛᱮᱦᱮᱧ ᱡᱚ ᱱᱚᱣᱟ ᱠᱷᱟᱹᱞᱤ ᱱᱚᱰᱮ ᱦᱩᱭ ᱟᱠᱟᱱᱟ ᱚᱱᱟ ᱠᱟᱛᱷᱟ ᱫᱚ ᱵᱟᱝ, ᱯᱩᱨᱟᱹ ᱫᱤᱥᱚᱢ ᱵᱷᱚᱨ ᱨᱮ ᱱᱚᱣᱟ ᱡᱤᱱᱤᱥ ᱠᱚ ᱦᱩᱭᱩᱜ ᱠᱟᱱᱟ᱾ ᱟᱨ ᱟᱵᱚᱨᱮᱱ ᱡᱚ ᱟᱹᱫᱤᱵᱟᱹᱥᱤ ᱠᱚᱣᱟᱜ ᱚᱠᱟ ᱨᱮᱜᱮ ᱡᱚᱢᱤᱱ ᱡᱟᱭᱜᱟ ᱠᱚ ᱢᱮᱱᱟᱜᱼᱟ,